ᱭᱟ, ᱟᱫᱚ ᱤᱱᱠᱟᱹ ᱫᱚ ᱵᱟᱹᱧ ᱠᱩᱞᱤ ᱢᱮᱭᱟ ᱥᱮ ᱚᱠᱟᱨᱮᱱ ᱯᱮᱲᱟ ᱠᱚ ᱞᱟᱜᱟᱣ ᱠᱟᱱᱟ, ᱚᱠᱟ ᱨᱮᱠᱚ ᱤᱫᱤ ᱢᱮᱭᱟ? ᱟᱪᱪᱷᱟ, ᱴᱷᱤᱠ ᱜᱮᱭᱟ, ᱚᱱᱟ ᱠᱟᱛᱷᱟ ᱠᱚᱫᱚ ᱪᱷᱟᱲᱚ, ᱵᱟᱹᱧ ᱠᱩᱞᱤ ᱢᱮᱭᱟ, ᱵᱟᱹᱧ ᱨᱚᱯᱚᱲᱟ ᱚᱱᱟ ᱠᱟᱛᱷᱟ ᱠᱚᱫᱚ᱾ ᱟᱢ ᱡᱚᱠᱷᱚᱱᱮᱢ ᱞᱟᱹᱭ ᱠᱮᱜᱼᱟ ᱟᱞᱮ ᱚᱲᱟᱜ ᱛᱮᱢ ᱪᱟᱞᱟᱜᱼᱟ, ᱛᱚᱵᱮ ᱛᱮᱦᱮᱧ ᱜᱮ ᱟᱞᱮ ᱚᱲᱟᱜ ᱛᱮᱧ ᱤᱫᱤ ᱩᱛᱟᱹᱨ ᱢᱮᱭᱟ᱾ ᱥᱮ ᱪᱮᱫ ᱮᱢ ᱞᱟᱹᱭᱟ? ᱚᱱᱠᱟ ᱨᱟᱹᱜᱤ ᱨᱟᱹᱜᱤ ᱫᱚ ᱟᱞᱚᱢ ᱠᱚᱭᱚᱜ ᱤᱧᱟ᱾ ᱦᱳᱭ ᱛᱚᱵᱮ᱾ ᱦᱮᱸ? ᱦᱳᱭ᱾ ᱴᱷᱤᱠ ᱜᱮᱭᱟ ᱛᱚᱵᱮ, ᱫᱮᱞᱟ, ᱞᱟᱡᱟᱣ ᱵᱚᱛᱚᱨ ᱫᱮᱭᱟ ᱠᱟᱛᱮ ᱜᱮ ᱤᱫᱤ ᱩᱛᱟᱹᱨ ᱢᱮᱭᱟ᱾ ᱭᱟ ᱢᱟ, ᱱᱩᱭ ᱦᱚᱲ ᱫᱚ ᱚᱰᱚᱠᱚᱜ ᱠᱟᱱᱟ ᱥᱮ ᱵᱟᱝ? ᱮ ᱜᱚ! ᱭᱟ, ᱚᱰᱚᱠᱚᱜ ᱢᱮ ᱫᱮᱞᱟ᱾ ᱚᱲᱟᱜ ᱠᱚᱫᱚ ᱟᱞᱚᱢ ᱪᱟᱹᱵᱤᱭᱟ, ᱩᱱᱤ ᱯᱷᱟᱹᱴᱩᱥ ᱵᱚᱱᱡᱟ ᱱᱟᱜ ᱦᱤᱡᱩᱜᱼᱟ᱾ ᱩᱱᱤ ᱜᱤᱫᱽᱨᱟᱹ ᱦᱚᱸ ᱪᱮᱫ ᱞᱮᱠᱟ ᱚᱲᱟᱜ ᱨᱮᱢ ᱵᱟᱹᱜᱤ ᱦᱚᱴᱚ ᱟᱭᱟ, ᱚᱲᱟᱜ ᱠᱚᱭ ᱦᱚᱨᱦᱚ ᱦᱟᱛᱟᱲᱟ, ᱚᱱᱟ ᱦᱚᱸ ᱵᱟᱝᱟ᱾ ᱵᱟᱡᱟᱨ ᱥᱮᱱ ᱞᱤᱧ ᱪᱟᱞᱟᱜ ᱠᱟᱱᱟ, ᱱᱚᱣᱟ ᱮᱠᱷᱮᱱ ᱚᱲᱟᱜ ᱨᱮ ᱮᱱᱦᱚᱸ ᱮ ᱵᱷᱚᱸᱡᱟ ᱦᱮᱡ ᱮᱱᱟ᱾ ᱮ ᱵᱷᱚᱸᱡᱟ, ᱢᱚᱱᱮ ᱢᱚᱱᱮ ᱛᱮ ᱟᱹᱵᱤᱱ ᱜᱮᱞᱤᱧ ᱯᱟᱱᱛᱮᱭᱮᱫ ᱵᱤᱱ ᱛᱟᱦᱮᱸᱫ᱾ ᱦᱚᱸ, ᱯᱤᱨᱩ ᱢᱟᱢᱟ, ᱪᱮᱫ? ᱟᱫᱚ ᱦᱩᱱᱟᱹᱝ ᱚᱲᱟᱜ ᱵᱤᱱ ᱦᱚᱨᱦᱚ ᱦᱟᱛᱟᱲ ᱠᱮᱭᱟ, ᱟᱹᱞᱤᱧ ᱦᱚᱸ ᱵᱟᱡᱟᱨ ᱥᱮᱱ ᱞᱤᱧ ᱪᱟᱞᱟᱜ ᱠᱟᱱᱟ᱾ ᱚ ᱦᱚᱸ᱾ ᱟᱪᱪᱷᱟ, ᱦᱮᱸ ᱵᱷᱚᱸᱡᱟ, ᱭᱟ ᱱᱩᱭ ᱜᱤᱫᱽᱨᱟᱹ ᱢᱟ ᱱᱟᱣᱟ ᱱᱟᱣᱟ ᱜᱮ ᱧᱮᱞᱮ ᱠᱟᱱ ᱫᱚ, ᱚᱠᱚᱭ ᱠᱟᱱᱟᱭ? ᱮ ᱯᱤᱨᱩ ᱢᱟᱢᱟ, ᱪᱮᱫ ᱤᱧ ᱞᱟᱹᱭᱟ? ᱢᱟᱱᱮ ᱠᱟᱛᱷᱟ ᱫᱚ ᱪᱮᱫ ᱢᱟ ᱦᱮᱸ, ᱯᱤᱨᱩ ᱢᱟᱢᱟ ᱱᱩᱭ ᱠᱩᱲᱤ ᱮᱴᱟᱜ ᱨᱮᱠᱚ ᱡᱟᱶᱟᱭᱮ ᱠᱟᱱ ᱛᱟᱦᱮᱸᱫ, ᱚᱱᱟᱛᱤᱧ ᱟᱹᱜᱩ ᱠᱮᱫᱮᱭᱟ, ᱟᱨ ᱵᱟᱝᱠᱷᱟᱱ ᱫᱚ ᱵᱟᱹᱧ ᱟᱹᱜᱩ ᱦᱟᱛᱟᱲ ᱠᱮᱭᱟ ᱦᱩᱛᱠᱟᱹᱢ᱾ ᱚ ᱦᱚᱸ, ᱢᱟᱱᱮ ᱱᱟᱦᱟᱜ ᱱᱩᱭ ᱫᱚ ᱵᱟᱹᱦᱩ ᱠᱩᱲᱤ ᱦᱤᱥᱟᱹᱵ ᱛᱮ ᱱᱟᱦᱟᱜ ᱮᱢ ᱟᱹᱜᱩ ᱟᱠᱟᱫᱮᱭᱟ? ᱦᱳᱭ ᱯᱤᱨᱩ ᱢᱟᱢᱟ, ᱴᱷᱤᱠ ᱴᱷᱤᱠ᱾ ᱟᱫᱚ ᱯᱷᱟᱹᱴᱩᱥ ᱵᱷᱚᱸᱡᱟ, ᱦᱚᱸ᱾ ᱟᱢ ᱢᱟ ᱚᱞᱚᱜ ᱦᱤᱥᱟᱹᱵ ᱜᱮ ᱱᱟᱦᱟᱜ ᱱᱚᱰᱮ ᱢᱟᱢ ᱛᱟᱦᱮᱸ ᱠᱟᱱᱟ᱾ ᱦᱳᱭ᱾ ᱟᱫᱚ ᱟᱢᱟᱜ ᱵᱟᱹᱦᱩᱢ ᱟᱹᱜᱩ ᱠᱮᱫᱮᱭᱟ ᱡᱮᱛᱮ ᱵᱮᱲᱮ, ᱤᱧ ᱪᱮᱫ ᱤᱧ ᱞᱟᱹᱭᱮᱫ ᱛᱟᱦᱮᱱ ᱢᱟᱥᱮ? ᱪᱮᱫ? ᱢᱟᱲᱟᱝ ᱫᱚ ᱦᱩᱱᱟᱹᱝ ᱟᱭᱳ ᱴᱷᱮᱱ ᱜᱮᱵᱤᱱ ᱥᱮᱴᱮᱨ ᱞᱮᱱᱠᱷᱟᱱ ᱱᱟᱯᱟᱭ ᱠᱚᱜᱼᱟ᱾ ᱦᱳᱭ᱾ ᱴᱷᱤᱠ ᱜᱮᱭᱟ ᱛᱚᱵᱮ ᱯᱤᱨᱩ ᱢᱟᱢᱟ, ᱡᱚᱠᱷᱚᱱ ᱵᱤᱱ ᱞᱟᱹᱭᱟ ᱢᱟᱲᱟᱝ ᱟᱭᱳ ᱴᱷᱮᱱ ᱞᱤᱧ ᱥᱮᱴᱮᱨᱚᱜᱼᱟ, ᱴᱷᱤᱠ, ᱴᱷᱤᱠ᱾ ᱚᱸᱰᱮ ᱢᱟᱲᱟᱝ ᱞᱤᱧ ᱥᱮᱴᱮᱨᱚᱜᱼᱟ᱾ ᱦᱮᱸ ᱯᱷᱟᱱᱴᱩᱥ, ᱱᱚᱰᱮ ᱫᱚ ᱟᱯᱮ ᱚᱲᱟᱜ ᱫᱚ ᱵᱟᱝ ᱠᱟᱱᱟ᱾ ᱟᱢ ᱫᱚ ᱵᱟᱢ ᱵᱟᱲᱟᱭᱟ? ᱱᱚᱰᱮ ᱫᱚ ᱤᱧᱟᱹᱜ ᱢᱟᱢᱚ ᱚᱲᱟᱜ ᱠᱟᱱᱟ, ᱟᱨ ᱢᱟᱢᱚ ᱚᱲᱟᱜ ᱠᱷᱚᱱ ᱜᱮᱠᱚ ᱚᱞ ᱯᱟᱲᱦᱟᱣ ᱦᱚᱪᱚᱧ ᱠᱟᱱ ᱛᱟᱦᱮᱸᱫ, ᱟᱨ ᱟᱞᱮ ᱚᱲᱟᱜ ᱫᱚ ᱰᱟᱹᱦᱤ ᱴᱚᱞᱟ ᱠᱟᱱᱟ᱾ ᱦᱮᱸ, ᱤᱧ ᱫᱩᱧ ᱵᱟᱲᱟᱭ ᱛᱟᱦᱮᱸᱫ ᱱᱚᱣᱟ ᱫᱚ ᱟᱯᱮ ᱚᱲᱟᱜ ᱠᱟᱱᱟ ᱢᱮᱱᱛᱮ᱾ ᱵᱟᱝᱟ, ᱚᱱᱮᱢ ᱞᱟᱹᱭᱟᱫ ᱢᱮ ᱫᱚ ᱟᱞᱮ ᱚᱲᱟᱜ ᱫᱚ ᱰᱟᱹᱦᱤ ᱴᱚᱞᱟ᱾ ᱫᱮᱞᱟ, ᱟᱞᱮ ᱚᱲᱟᱜ ᱢᱟᱲᱟᱝ ᱞᱟᱝ ᱥᱮᱴᱮᱨ ᱞᱮᱱ ᱜᱮ᱾ ᱫᱮᱞᱟ, ᱫᱮᱞᱟ, ᱦᱤᱡᱩᱜ᱾ ᱵᱟᱵᱟ, ᱥᱮᱴᱮᱨᱮᱱᱟᱹᱧ ᱵᱟᱵᱟ, ᱥᱮᱴᱮᱨᱮᱱᱟᱹᱧ᱾ ᱮ ᱵᱟᱹᱵᱩ, ᱦᱳᱭᱟ, ᱢᱟᱥᱮ ᱟᱢ ᱜᱮ ᱫᱤᱱ ᱦᱤᱞᱳᱜ ᱤᱧ ᱛᱟᱺᱜᱤ ᱠᱟᱜ ᱢᱮ, ᱛᱤᱥᱚᱜ ᱫᱚᱢ ᱦᱤᱡᱩᱜᱼᱟ, ᱛᱤᱥᱚᱜ ᱫᱚ ᱵᱟᱝᱟ᱾ ᱢᱟᱢ ᱦᱮᱡ ᱮᱱᱟ ᱵᱩᱜᱤᱭᱮᱱᱟ, ᱵᱮᱥ ᱛᱮᱜᱮᱢ ᱦᱮᱡ ᱟᱠᱟᱱᱟ ᱛᱚ? ᱦᱳᱭ ᱵᱟ, ᱵᱮᱥ ᱛᱮᱜᱮᱧ ᱦᱮᱡ ᱟᱠᱟᱱᱟ᱾ ᱦᱳᱭᱟ ᱵᱟᱹᱵᱩ, ᱮᱠᱞᱟ ᱛᱟᱦᱮᱸ ᱛᱟᱦᱮᱸ ᱛᱮ ᱤᱧ ᱦᱚᱸ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱢᱟᱢ ᱦᱮᱡ ᱮᱱᱟᱢ, ᱱᱟᱯᱟᱭᱮᱱᱟᱢ᱾ ᱵᱟᱵᱟ, ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ ᱵᱟᱵᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱦᱚᱲ ᱚᱠᱚᱭ ᱦᱚᱸ ᱵᱟᱠᱚ ᱢᱮᱛᱟ ᱫᱟᱲᱮᱭᱟᱞᱟᱝᱟ ᱡᱮ ᱟᱞᱟᱝ ᱴᱷᱮᱱ ᱪᱮᱫ ᱦᱚᱸ ᱵᱟᱹᱱᱩᱜ ᱟᱱᱟ ᱢᱮᱱᱛᱮ᱾ ᱜᱟᱹᱰᱤ ᱢᱚᱴᱚᱨ ᱥᱮ ᱴᱟᱠᱟ ᱯᱩᱭᱥᱟᱹ ᱡᱷᱚᱛᱚᱱᱟᱜ ᱢᱮᱱᱟᱜᱼᱟ ᱵᱟᱵᱟ, ᱡᱷᱚᱛᱚᱱᱟᱜ ᱢᱮᱱᱟᱜᱼᱟ᱾ ᱟᱨ ᱵᱟᱲᱟᱭᱟᱢ ᱵᱟᱵᱟ, ᱛᱮᱦᱮᱧ ᱤᱧ ᱢᱤᱫᱴᱮᱱ ᱜᱟᱹᱰᱤᱧ ᱵᱩᱠ ᱦᱚᱴᱚ ᱟᱠᱟᱫᱼᱟ, ᱚᱱᱟᱛᱤᱧ ᱞᱟᱹᱭᱮᱫᱼᱟ ᱞᱚᱜᱚᱱ ᱥᱚᱡᱚᱜ ᱢᱮ, ᱵᱟᱱᱟ ᱦᱚᱲ ᱜᱮᱞᱟᱝ ᱪᱟᱞᱟᱜᱼᱟ ᱜᱟᱹᱰᱤ ᱟᱹᱜᱩ ᱫᱚ᱾ ᱦᱳᱭ ᱵᱟᱹᱵᱩ, ᱦᱳᱭ, ᱥᱚᱡᱚᱜ ᱟᱹᱧ, ᱱᱤᱦᱟᱹᱛᱤᱧ ᱥᱚᱡᱚᱜᱼᱟ᱾ ᱟᱢᱟᱜ ᱱᱚᱣᱟ ᱨᱟᱹᱥᱠᱟᱹ ᱧᱮᱞᱛᱮ ᱤᱧ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱢᱤᱫᱴᱟᱝ ᱠᱟᱛᱷᱟ ᱭᱟ, ᱜᱟᱹᱰᱤᱭᱮᱫ ᱟᱢ, ᱜᱷᱚᱲᱟᱭᱮᱫ ᱟᱢ, ᱚᱱᱟ ᱫᱚ ᱡᱷᱚᱛᱚᱱᱟᱜ ᱴᱷᱤᱠ ᱜᱮᱭᱟ᱾ ᱟᱨ ᱤᱧ ᱢᱟᱢ ᱧᱮᱞᱤᱧ ᱠᱟᱱᱟ, ᱦᱟᱲᱟᱢ ᱦᱚᱲ, ᱱᱚᱜᱼᱚ ᱱᱚᱝᱠᱟᱧ ᱦᱟᱨᱠᱮᱛᱚᱜ ᱠᱟᱱᱟ, ᱠᱩᱲᱤ ᱦᱚᱯᱚᱱᱟᱜ ᱠᱟᱹᱢᱤ ᱠᱚᱦᱚᱸ ᱤᱧ ᱜᱤᱧ ᱠᱟᱹᱢᱤᱭᱮᱫᱼᱟ᱾ ᱚᱱᱟᱛᱤᱧ ᱞᱟᱹᱭᱮᱫᱼᱟ, ᱟᱢ ᱫᱚ ᱦᱩᱱᱟᱹᱝ ᱮᱢ ᱵᱟᱯᱞᱟ ᱞᱮᱱᱠᱷᱟᱱ ᱟᱹᱰᱤ ᱡᱳᱨ ᱱᱟᱯᱟᱭ ᱠᱚᱜᱼᱟ᱾ ᱵᱟᱵᱟ, ᱚᱱᱟ ᱠᱟᱛᱷᱟ ᱠᱚᱫᱚ ᱟᱞᱚᱢ ᱪᱤᱱᱛᱟᱹᱜᱼᱟ, ᱵᱟᱹᱦᱩ ᱫᱚᱧ ᱧᱮᱞ ᱴᱷᱤᱠ ᱠᱟᱫᱟ, ᱠᱷᱟᱹᱞᱤ ᱜᱟᱹᱰᱤ ᱞᱟᱝ ᱟᱹᱜᱩ ᱞᱮᱠᱷᱟᱱ ᱜᱮ ᱩᱱᱤ ᱵᱟᱹᱦᱩ ᱞᱟᱝ ᱥᱮᱴᱮᱨ ᱛᱚᱨᱟᱭᱟ᱾ ᱮ ᱵᱟᱹᱦᱩ, ᱵᱟᱹᱦᱩ, ᱪᱮᱫ ᱚᱱᱠᱟ ᱫᱚᱯᱮ ᱫᱩᱲᱩᱵ ᱵᱟᱲᱟᱜ ᱠᱟᱱᱟ? ᱠᱟᱹᱢᱤ ᱠᱚ ᱵᱟᱹᱱᱩᱜ ᱞᱮᱠᱟ ᱪᱮᱫ ᱛᱟᱨ ᱯᱮ ᱫᱩᱲᱩᱵ ᱵᱟᱲᱟ ᱠᱚᱜ? ᱨᱟᱪᱟ ᱦᱚᱸ ᱤᱧ ᱜᱤᱧ ᱡᱚᱜ ᱠᱮᱭᱟ ᱟᱨ ᱜᱚᱲᱟ ᱦᱚᱸ ᱪᱮᱫ ᱤᱧ ᱜᱤᱧ ᱡᱚᱜᱟ? ᱩᱱᱤ ᱵᱩᱲᱦᱤ ᱪᱮᱛᱟᱱ ᱵᱟᱠᱚ ᱟᱸᱡᱚᱢ ᱟᱠᱟᱫ ᱞᱮᱠᱟ ᱮᱱᱟᱝ ᱠᱷᱚᱱᱟᱜ ᱠᱚᱢᱚᱫ ᱠᱚᱢᱚᱫᱚᱜ ᱠᱟᱱᱟ᱾ ᱚᱱᱠᱟ ᱡᱩᱫᱤᱢ ᱱᱚᱜᱚᱲᱟᱜ ᱠᱟᱱᱟ, ᱟᱢ ᱜᱮ ᱵᱟᱢ ᱡᱚᱜᱮᱭᱟ? ᱠᱷᱟᱹᱞᱤ ᱵᱟᱠᱚ ᱪᱷᱩᱴᱟᱹᱜ ᱠᱟᱱ ᱞᱮᱠᱟ᱾ ᱮ ᱵᱟᱹᱦᱩ, ᱤᱧ ᱫᱚ ᱵᱮᱥᱟᱜ ᱤᱧ ᱢᱮᱱ ᱠᱮᱭᱟ ᱥᱮ ᱵᱟᱹᱲᱤᱡᱟᱜ ᱤᱧ ᱢᱮᱱ ᱠᱮᱭᱟ? ᱪᱮᱫ ᱟᱫᱚ ᱤᱧᱮᱢ ᱥᱤᱠᱟᱹᱧ ᱠᱟᱱᱟ, ᱤᱧᱮᱢ ᱥᱤᱠᱟᱹᱧ ᱠᱟᱱᱟ, ᱚᱠᱟ ᱫᱚ ᱵᱮᱥᱟ, ᱚᱠᱟ ᱫᱚ ᱵᱟᱹᱲᱤᱡᱟ? ᱱᱩᱭ ᱵᱩᱰᱷᱤ ᱢᱤᱫ ᱞᱟᱛᱟ ᱦᱚᱸ ᱵᱟᱭ ᱦᱩᱭᱩᱜᱼᱟ, ᱤᱧᱮ ᱢᱮᱛᱟᱹᱧ ᱠᱟᱱᱟ᱾ ᱮ ᱵᱟᱹᱦᱩ, ᱚᱱᱠᱟ ᱫᱚ ᱵᱟᱠᱚ ᱢᱚᱪᱟ ᱨᱩᱣᱟᱹᱲᱟ᱾ ᱦᱟᱱᱦᱟᱨ ᱢᱮ ᱵᱩᱲᱦᱤ ᱠᱟᱹᱱᱟᱹᱧ ᱥᱮ ᱚᱠᱚᱭ ᱠᱟᱹᱱᱟᱹᱧ? ᱪᱮᱫ ᱦᱟᱱᱟ ᱱᱟᱣᱟ ᱵᱤᱱ ᱞᱟᱹᱭᱟ, ᱪᱮᱫ ᱦᱟᱱᱟ ᱱᱟᱣᱟ ᱵᱤᱱ ᱞᱟᱹᱭᱟ? ᱵᱟᱯᱮ ᱠᱩᱥᱤᱭᱟᱹᱧ ᱠᱟᱱᱟ, ᱵᱟᱯᱮ ᱞᱟᱹᱭᱟᱹᱧ ᱠᱟᱱᱟ? ᱪᱮᱫ ᱟᱫᱚ ᱤᱧ ᱛᱤᱧ ᱫᱟᱹᱲ ᱦᱮᱡ ᱠᱟᱱᱟ, ᱚᱱᱠᱟ ᱵᱤᱱ ᱢᱮᱛᱟᱹᱧ ᱠᱟᱱ ᱫᱚ? ᱮ ᱵᱟᱹᱦᱩ, ᱪᱮᱫ ᱟᱫᱚ ᱚᱱᱠᱟ ᱫᱚᱧ ᱢᱮᱛᱟᱫ ᱵᱤᱱ ᱛᱮ? ᱤᱧ ᱵᱤᱱ ᱫᱩᱥᱤᱧ ᱠᱟᱱ ᱫᱚ? ᱪᱮᱫ ᱵᱤᱱ ᱢᱮᱛᱟᱫᱤᱧᱟ, ᱪᱮᱫ ᱵᱤᱱ ᱢᱮᱛᱟᱫᱤᱧᱟ, ᱵᱟᱹᱵᱤᱱ ᱴᱷᱤᱠᱟᱹᱭᱟ? ᱤᱧ ᱜᱮ ᱱᱚᱣᱟ ᱚᱲᱟᱜ ᱨᱮ ᱵᱟᱹᱧ ᱛᱟᱦᱮᱸ ᱞᱮᱱᱠᱷᱟᱱ ᱡᱷᱚᱛᱚᱱᱟᱜ ᱴᱷᱤᱠᱚᱜᱼᱟ᱾ ᱮᱭᱳ, ᱚᱸᱰᱮ ᱵᱟᱦᱨᱮ ᱥᱮᱫ ᱨᱮᱢ ᱫᱩᱲᱩᱵ ᱮᱱ ᱫᱚ? ᱮ ᱵᱟᱹᱵᱩ, ᱪᱮᱫ ᱤᱧ ᱞᱟᱹᱭᱟᱢᱟ? ᱵᱟᱹᱦᱩ ᱢᱟ᱾ ᱪᱮᱫ? ᱧᱤᱨᱮᱱᱟ? ᱱᱚᱣᱟ ᱱᱤᱛᱚᱜ ᱟᱹᱭᱩᱵᱚᱜ ᱠᱟᱱᱟ, ᱱᱤᱛᱚᱜ ᱩᱱᱤ ᱚᱠᱟ ᱥᱮᱱᱮ ᱪᱟᱞᱟᱜ ᱠᱟᱱᱟ ᱢᱟᱥᱮ? ᱮ ᱭᱳ, ᱟᱢ ᱱᱚᱰᱮ ᱛᱟᱦᱮᱸ ᱦᱟᱛᱟᱲᱚᱜ ᱢᱮ, ᱤᱧ ᱵᱟᱹᱦᱩᱧ ᱧᱮᱞᱮ ᱞᱮᱜᱮ ᱛᱤᱱᱟᱹᱜ ᱥᱟᱺᱜᱤᱧ ᱪᱟᱞᱟᱣᱮᱱᱟ᱾ ᱭᱟ, ᱭᱟ, ᱠᱟᱛᱷᱟ ᱠᱟᱹᱴᱤᱡ ᱟᱸᱡᱚᱢ ᱢᱮ᱾ ᱮ ᱜᱚ, ᱪᱮᱫᱟᱜ ᱮᱢ, ᱚᱠᱟᱨᱮᱢ ᱪᱟᱞᱟᱜ ᱠᱟᱱᱟ ᱞᱟᱹᱭ ᱢᱮᱥᱮ? ᱟᱹᱭᱩᱵᱚᱜ ᱠᱟᱱᱟ, ᱚᱠᱟᱨᱮᱢ ᱪᱟᱞᱟᱜ ᱠᱟᱱᱟ? ᱟᱸᱡᱚᱢ ᱞᱮᱢ ᱠᱟᱛᱷᱟ᱾ ᱮ ᱜᱚ, ᱮ ᱜᱚ, ᱚᱱᱠᱟ ᱟᱭᱳ ᱫᱚ ᱤᱱᱠᱟᱹ ᱫᱚᱠᱚ ᱞᱟᱹᱭ ᱜᱮᱭᱟ, ᱚᱱᱟ ᱢᱮᱱᱛᱮ ᱚᱱᱠᱟᱢ ᱥᱟᱵ ᱩᱨᱤᱡᱟ ᱥᱮ? ᱟᱞᱚᱢ ᱪᱟᱞᱟᱜ, ᱟᱞᱚᱢ ᱪᱟᱞᱟᱜ, ᱪᱚ, ᱚᱲᱟᱜ ᱛᱮ ᱨᱩᱣᱟᱹᱲ ᱪᱟᱞᱟᱜ ᱢᱮ, ᱪᱚ᱾ ᱤᱧ ᱫᱚ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ ᱞᱟᱹᱭ ᱢᱮᱥᱮ? ᱟᱢᱟᱜ ᱦᱩᱰᱤᱧ ᱦᱩᱰᱤᱧ ᱠᱟᱛᱷᱟ ᱜᱮᱢ ᱥᱟᱵᱮᱫ ᱫᱚ᱾ ᱪᱮᱫ ᱦᱩᱰᱤᱧ ᱦᱩᱰᱤᱧ ᱠᱟᱛᱷᱟ? ᱪᱮᱫ ᱦᱩᱰᱤᱧ ᱦᱩᱰᱤᱧ? ᱟᱢ ᱟᱭᱳ ᱪᱮᱫ ᱞᱮᱠᱟᱱᱤᱡ, ᱟᱢ ᱦᱚᱸ ᱚᱱᱠᱟᱱᱤᱡ ᱜᱮ᱾ ᱢᱟᱱᱮ, ᱤᱧ ᱪᱮᱫ ᱞᱮᱠᱟᱱᱤᱡ, ᱤᱧ ᱦᱚᱸ ᱚᱱᱠᱟᱱᱤᱡ᱾ ᱢᱟᱱᱮ, ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱤᱧ ᱫᱚ ᱟᱯᱮ ᱚᱲᱟᱜ ᱨᱮ ᱢᱤᱫ ᱰᱚᱸᱰᱮᱠ ᱦᱚᱸ ᱵᱟᱹᱧ ᱛᱟᱦᱮᱸ ᱫᱟᱲᱮᱭᱟᱜᱼᱟ᱾ ᱞᱟᱹᱭ ᱠᱮᱜ ᱟᱢ ᱪᱮᱫ, ᱞᱟᱹᱭ ᱠᱮᱜ ᱟᱢ ᱪᱮᱫ, ᱜᱟᱹᱰᱤ ᱢᱮᱱᱟᱜ ᱛᱟᱞᱮᱭᱟ, ᱢᱚᱴᱚᱨ ᱢᱮᱱᱟᱜ ᱛᱟᱞᱮᱭᱟ, ᱴᱟᱠᱟ ᱢᱮᱱᱟᱜ ᱛᱟᱞᱮᱭᱟ, ᱯᱩᱭᱥᱟᱹ ᱢᱮᱱᱟᱜ ᱛᱟᱞᱮᱭᱟ, ᱪᱮᱫ ᱛᱮᱦᱚᱸ ᱵᱟᱢ ᱚᱵᱷᱟᱵᱚᱜᱼᱟ᱾ ᱱᱤᱛᱚᱜ ᱫᱚ ᱩᱠᱨᱤ ᱛᱟᱢ ᱜᱟᱹᱰᱤ ᱟᱨ ᱩᱠᱨᱤ ᱛᱟᱢ ᱢᱚᱴᱚᱨ, ᱩᱠᱨᱤ ᱛᱟᱢ ᱴᱟᱠᱟ ᱟᱨ ᱩᱠᱨᱤ ᱛᱟᱢ ᱯᱩᱭᱥᱟᱹ᱾ ᱟᱯᱮ ᱡᱷᱚᱛᱚ ᱠᱚᱲᱟ ᱦᱚᱯᱚᱱ ᱫᱚᱯᱮ ᱚᱱᱠᱟᱱ ᱜᱮᱭᱟ᱾ ᱭᱟ, ᱤᱧ ᱫᱚ ᱛᱤᱥ ᱦᱚᱸᱧ ᱞᱟᱹᱭᱟᱫ ᱢᱮᱭᱟ, ᱜᱟᱹᱰᱤ ᱢᱮᱱᱟᱜ ᱛᱟᱞᱮᱭᱟ, ᱢᱚᱴᱚᱨ ᱢᱮᱱᱟᱜ ᱛᱟᱞᱮᱭᱟ, ᱴᱟᱠᱟ ᱢᱮᱱᱟᱜ ᱛᱟᱞᱮᱭᱟ, ᱯᱩᱭᱥᱟᱹ ᱢᱮᱱᱟᱜ ᱛᱟᱞᱮᱭᱟ ᱢᱮᱱᱛᱮ? ᱵᱟᱢ ᱞᱟᱹᱭ ᱠᱟᱹᱫᱤᱧᱟ, ᱵᱟᱢ ᱞᱟᱹᱭ ᱠᱟᱹᱫᱤᱧᱟ, ᱠᱷᱟᱹᱞᱤ ᱛᱮᱜᱮ ᱤᱧ ᱴᱷᱮᱱ ᱫᱚ ᱵᱷᱮᱞᱮᱠ ᱵᱷᱮᱞᱮᱠ ᱵᱟᱲᱟᱜ ᱠᱟᱱ ᱛᱟᱦᱮᱸ ᱵᱟ᱾ ᱢᱟᱲᱟᱝ ᱨᱮᱫᱚ ᱵᱟᱢ ᱞᱟᱹᱭ ᱫᱟᱲᱮᱭᱟᱜ ᱠᱟᱱᱟ ᱱᱚᱣᱟ ᱫᱚ ᱟᱯᱮᱭᱟᱜ ᱵᱟᱝ ᱠᱟᱱᱟ ᱢᱮᱱᱛᱮ? ᱭᱟ, ᱟᱢᱟᱜ ᱠᱩᱞᱤ ᱜᱮ ᱵᱟᱢ ᱠᱩᱞᱤ ᱠᱟᱹᱫᱤᱧ, ᱤᱧ ᱫᱚ ᱪᱤᱠᱟᱹᱛᱤᱧ ᱞᱟᱹᱭᱟᱢᱟ ᱡᱮ, ᱞᱟᱹᱭ ᱢᱮᱥᱮ? ᱤᱧ ᱫᱚ ᱩᱱᱟᱹᱜ ᱠᱟᱛᱷᱟ ᱵᱟᱹᱧ ᱟᱸᱡᱚᱢᱟ, ᱱᱤᱛᱚᱜ ᱥᱟᱹᱨᱤ ᱠᱟᱛᱷᱟᱧ ᱵᱟᱲᱟᱭ ᱧᱟᱢ ᱠᱮᱫᱟ, ᱤᱧ ᱫᱚ ᱟᱞᱮ ᱚᱲᱟᱜ ᱛᱤᱧ ᱪᱟᱞᱟᱜ ᱠᱟᱱᱟ᱾ ᱚ, ᱱᱤᱛᱚᱜ ᱤᱧ ᱴᱷᱤᱠᱟᱹ ᱠᱮᱜᱼᱟ᱾ ᱟᱢ ᱫᱚ ᱛᱚᱵᱮ ᱴᱟᱠᱟ ᱯᱩᱭᱥᱟᱹ ᱜᱟᱹᱰᱤ ᱢᱚᱴᱚᱨ ᱧᱮᱞ ᱛᱮᱜᱮᱢ ᱫᱩᱞᱟᱹᱲ ᱞᱤᱧ ᱛᱟᱦᱮᱸᱱ ᱵᱟ? ᱦᱳᱭ, ᱦᱳᱭ, ᱚᱱᱟ ᱛᱚᱢ ᱴᱷᱤᱠᱟᱹ ᱧᱟᱢ ᱠᱮᱫ, ᱟᱨ ᱱᱤᱛᱚᱜ ᱪᱮᱫᱟᱜ ᱮᱢ ᱵᱟᱡᱟᱜ ᱠᱟᱱᱟ? ᱪᱟᱞᱟᱜ ᱠᱟᱱᱟ᱾ ᱮ ᱜᱚ, ᱮ ᱜᱚ᱾ ᱮ ᱜᱚ, ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱪᱮᱫᱟᱜ ᱵᱟᱢ ᱟᱸᱡᱚᱢ? ᱮ ᱜᱚ, ᱮ ᱜᱚ, ᱠᱟᱛᱷᱟ ᱠᱟᱹᱴᱤᱡ ᱟᱸᱡᱚᱢ ᱢᱮ᱾ ᱮ ᱜᱚ, ᱠᱟᱛᱷᱟ ᱠᱟᱹᱴᱤᱡ ᱟᱸᱡᱚᱢ ᱢᱮ᱾ ᱪᱮᱫᱟᱜ ᱮᱢ ᱪᱮᱴᱟᱜ ᱠᱤᱫᱤᱧᱟ, ᱦᱮᱸ? ᱪᱮᱫᱟᱜ ᱮᱢ ᱪᱮᱴᱟᱜ ᱠᱤᱫᱤᱧᱟ? ᱮᱠᱞᱟ ᱱᱤᱪᱚᱞ ᱠᱩᱲᱤ ᱦᱚᱯᱚᱱ ᱧᱟᱢ ᱠᱟᱛᱮ ᱮᱠᱞᱟ ᱨᱮᱢ ᱦᱚᱭᱨᱟᱱ ᱠᱟᱱᱟ? ᱭᱟ, ᱦᱚᱭᱨᱟᱱ ᱫᱚ ᱵᱟᱹᱧ ᱦᱚᱭᱨᱟᱱ ᱠᱟᱱᱟ᱾ ᱭᱟ, ᱱᱩᱭ ᱫᱚ ᱤᱧ ᱵᱟᱹᱦᱩ ᱠᱟᱱᱟᱭ, ᱭᱟ᱾ ᱟᱢ ᱫᱚ ᱩᱱᱟᱹᱜ ᱠᱟᱛᱷᱟ ᱵᱟᱢ ᱵᱟᱲᱟᱭ ᱪᱮᱫ ᱮᱢ ᱦᱩᱨᱤᱭᱮᱜᱼᱟ? ᱴᱩᱱᱤ, ᱱᱚᱣᱟ ᱪᱮᱫ ᱮ ᱞᱟᱹᱭᱮᱜᱼᱟ, ᱥᱟᱹᱨᱤ ᱠᱟᱛᱷᱟ ᱠᱟᱱᱟ? ᱪᱮᱫ ᱮᱢ ᱨᱟᱜ ᱜᱚᱫ ᱠᱮᱫᱟ, ᱪᱮᱫ ᱮᱢ ᱨᱟᱜ ᱜᱚᱫ ᱠᱮᱫᱟ, ᱦᱮᱸ? ᱮ ᱞᱚᱥᱚ, ᱤᱧ ᱫᱚ ᱟᱢ ᱜᱤᱧ ᱛᱟᱺᱜᱤ ᱞᱮᱫ ᱢᱮᱭᱟ᱾ ᱱᱩᱭ ᱴᱟᱠᱟ ᱯᱩᱭᱥᱟᱹ ᱫᱮᱠᱷᱟ ᱠᱟᱛᱮ, ᱜᱟᱹᱰᱤ ᱢᱚᱴᱚᱨ ᱫᱮᱠᱷᱟ ᱠᱟᱛᱮ ᱟᱠᱚ ᱚᱲᱟᱜ ᱛᱮ ᱤᱫᱤ ᱞᱤᱫᱤᱧᱟ᱾ ᱦᱮᱸ, ᱪᱮᱫ ᱮᱢ ᱞᱟᱹᱭ ᱠᱮᱫᱟ, ᱪᱮᱫ ᱮᱢ ᱞᱟᱹᱭ ᱠᱮᱫᱟ? ᱢᱟᱱᱮ ᱤᱧ ᱴᱟᱠᱟ ᱯᱩᱭᱥᱟᱹ ᱞᱩᱵᱷᱤ ᱫᱮᱠᱷᱟ ᱠᱟᱛᱮ ᱟᱞᱮ ᱚᱲᱟᱜ ᱛᱤᱧ ᱤᱫᱤ ᱠᱮᱫ ᱢᱮᱭᱟ᱾ ᱱᱩᱭ ᱞᱩᱵᱷᱤᱭᱟᱹ ᱪᱚᱛᱚᱨ ᱠᱩᱲᱤ, ᱢᱟᱱᱮ ᱟᱢ ᱜᱮ ᱟᱨᱦᱚᱸ, ᱢᱟᱱᱮ ᱤᱧᱟᱜ ᱚᱱᱟ ᱜᱟᱹᱰᱤ ᱠᱚ ᱧᱮᱞ ᱠᱟᱛᱮ ᱟᱢ ᱜᱮ ᱤᱧ ᱴᱷᱮᱱᱮᱢ ᱡᱟᱶᱟᱭ ᱞᱮᱱᱟ᱾ ᱱᱤᱛᱚᱜ ᱮᱢ ᱵᱟᱲᱟᱭ ᱠᱮᱫ ᱠᱷᱟᱱ ᱚᱱᱟ ᱠᱚᱫᱚ ᱟᱞᱮᱭᱟᱜ ᱫᱚ ᱵᱟᱝ ᱠᱟᱱᱟ, ᱤᱧ ᱢᱟᱢᱟ ᱛᱟᱠᱚᱣᱟᱜ ᱠᱟᱱᱟ ᱢᱮᱱᱛᱮ, ᱟᱨ ᱱᱤᱛᱚᱜ ᱪᱷᱚᱵᱤᱢ ᱫᱮᱠᱷᱟᱣᱮᱫᱼᱟ ᱵᱟ? ᱵᱟᱝᱟ ᱞᱚᱥᱚ, ᱱᱩᱭ ᱫᱚ ᱮᱲᱮ ᱠᱟᱛᱷᱟ ᱡᱚᱛᱚᱭ ᱞᱟᱹᱭᱮᱜᱼᱟ᱾ ᱪᱮᱫ ᱮᱲᱮ ᱠᱟᱛᱷᱟ, ᱪᱮᱫ ᱮᱲᱮ ᱠᱟᱛᱷᱟ? ᱠᱩᱥᱤᱭᱟᱢ ᱠᱟᱱᱟ, ᱤᱧ ᱫᱚ ᱟᱢ ᱴᱷᱮᱱ ᱜᱤᱧ ᱡᱟᱶᱟᱭᱚᱜᱼᱟ᱾ ᱪᱚᱞᱚ ᱞᱚᱜᱚᱱ, ᱤᱧ ᱫᱚ ᱛᱮᱦᱮᱧ ᱜᱮ ᱤᱫᱤᱧ ᱢᱮ᱾ ᱵᱟᱦ ᱴᱩᱱᱤ ᱵᱟᱦ, ᱤᱧ ᱫᱩᱧ ᱵᱷᱟᱹᱵᱤ ᱞᱮᱜᱼᱟ ᱟᱢ ᱫᱚ ᱟᱹᱰᱤ ᱵᱮᱥ ᱠᱩᱲᱤ ᱜᱤᱫᱽᱨᱟᱹ ᱠᱟᱱᱟᱢ᱾ ᱟᱢᱟᱜ ᱫᱩᱞᱟᱹᱲ ᱧᱟᱢ ᱞᱟᱹᱜᱤᱫ ᱤᱧ ᱪᱮᱫ ᱵᱟᱹᱧ ᱪᱤᱠᱟᱹ ᱞᱮᱜᱼᱟ᱾ ᱚᱲᱟᱜ ᱨᱮ ᱯᱟᱨᱟ ᱤᱧ ᱵᱟᱵᱟ ᱮᱠᱞᱟ ᱵᱟᱹᱜᱤ ᱦᱚᱴᱚ ᱟᱛᱮ ᱤᱧ ᱵᱟᱦᱨᱮ ᱫᱤᱥᱚᱢ ᱠᱟᱹᱢᱤᱧ ᱪᱟᱞᱟᱣᱮᱱᱟ᱾ ᱥᱩᱫᱷᱩ ᱟᱢᱟᱜ ᱫᱩᱞᱟᱹᱲ ᱧᱟᱢ ᱞᱟᱹᱜᱤᱫ ᱴᱩᱱᱤ, ᱥᱩᱫᱷᱩ ᱟᱢᱟᱜ ᱫᱩᱞᱟᱹᱲ ᱧᱟᱢ ᱞᱟᱹᱜᱤᱫ᱾ ᱟᱨ ᱱᱤᱛᱚᱜ ᱨᱩᱣᱟᱹᱲ ᱦᱮᱡ ᱛᱮᱧ ᱵᱟᱲᱟᱭ ᱠᱮᱜᱼᱟ ᱟᱢ ᱫᱚ ᱢᱤᱫᱴᱟᱝ ᱞᱩᱵᱷᱤᱭᱟᱹ ᱠᱩᱲᱤ ᱠᱟᱱᱟᱢ᱾ ᱪᱷᱤ ᱴᱩᱱᱤ, ᱪᱷᱤ, ᱟᱢ ᱫᱚᱢ ᱱᱚᱝᱠᱟᱱᱟ? ᱟᱢ ᱪᱮᱫ ᱞᱮᱠᱟ ᱨᱮ ᱱᱤᱛᱚᱜ ᱵᱷᱟᱹᱵᱤ ᱫᱟᱲᱮᱭᱟᱜ ᱠᱟᱱᱟ ᱤᱧ ᱟᱢᱤᱧ ᱟᱯᱱᱟᱨ ᱢᱮᱭᱟ ᱢᱮᱱᱛᱮ? ᱟᱢ ᱫᱚᱢ ᱦᱩᱭᱩᱜ ᱠᱟᱱᱟ ᱱᱤᱛᱚᱜ ᱢᱤᱫᱴᱟᱝ ᱵᱟᱹᱦᱩ ᱠᱩᱲᱤ, ᱟᱨ ᱵᱮᱥᱛᱮ ᱥᱚᱝᱥᱟᱨ ᱢᱮ᱾ ᱤᱧ ᱦᱚᱸ ᱟᱢ ᱠᱷᱚᱱ ᱪᱚᱨᱚᱠ ᱪᱚᱨᱚᱠ ᱠᱩᱲᱤᱧ ᱧᱟᱢ ᱠᱚᱣᱟ᱾ ᱢᱟ ᱛᱚᱵᱮᱧ ᱪᱟᱞᱟᱜ ᱠᱟᱱᱟ, ᱵᱟᱭ ᱵᱟᱭ᱾